ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ 18 ᱥᱮᱯᱴᱮᱢᱵᱚᱨ 2023, ᱥᱟᱨᱱᱟ ᱫᱩᱞᱟᱹᱲ ᱚᱯᱷᱤᱥᱤᱭᱟᱞ ᱭᱩᱴᱩᱵ ᱪᱮᱱᱮᱞ ᱨᱮ ᱯᱨᱮᱢ ᱫᱟ ᱟᱨ ᱢᱟᱨᱤᱭᱟᱢ ᱦᱮᱢᱵᱨᱚᱢᱟᱜ ᱢᱤᱫᱴᱮᱱ ᱥᱟᱱᱛᱷᱟᱞᱤ ᱵᱷᱤᱰᱤᱭᱳ ᱨᱤᱞᱤᱡᱽ ᱞᱮᱱᱟ, ᱡᱟᱦᱟᱸ ᱵᱷᱤᱰᱤᱭᱳ ᱨᱮᱱᱟᱜ ᱴᱟᱭᱴᱮᱞ ᱫᱚ ᱛᱟᱦᱮᱸ ᱞᱮᱱᱟ ᱥᱟᱛᱷᱤ ᱢᱮᱨᱮ ᱥᱩᱱ ᱛᱚ ᱡᱟᱨᱟ᱾ ᱟᱨ ᱚᱱᱟ ᱥᱟᱱᱛᱷᱟᱞᱤ ᱮᱞᱵᱟᱢ ᱠᱟᱯᱷᱤ ᱦᱚᱲ ᱠᱚ ᱠᱩᱥᱤᱭᱟᱫᱟ᱾ ᱱᱤᱛ ᱦᱟᱹᱵᱤᱡ ᱛᱮ ᱚᱱᱟ ᱵᱷᱤᱰᱤᱭᱳ ᱨᱮ 12 ᱞᱟᱠᱷ ᱵᱷᱤᱭᱩᱡᱽ ᱢᱮᱱᱟᱜ ᱠᱚᱣᱟ, ᱢᱮᱱ ᱫᱟᱲᱮᱭᱟᱜᱼᱟ ᱵᱚᱱ ᱢᱤᱞᱤᱭᱚᱱ ᱠᱚ ᱠᱨᱚᱥ ᱠᱟᱜᱼᱟ᱾ ᱛᱚᱵᱮ ᱜᱟᱛᱮ ᱠᱚ, ᱟᱨ ᱢᱤᱫ ᱫᱷᱟᱣ ᱯᱨᱮᱢ ᱫᱟ ᱟᱨ ᱢᱟᱨᱤᱭᱟᱢ ᱦᱮᱢᱵᱨᱚᱢᱟᱜ ᱢᱤᱫᱴᱮᱱ ᱥᱟᱱᱛᱷᱟᱞᱤ ᱵᱷᱤᱰᱤᱭᱳ ᱨᱮᱱᱟᱜ ᱥᱩᱴᱤᱝ ᱥᱴᱟᱨᱴ ᱪᱩᱠᱟᱹᱣ ᱠᱟᱱᱟ᱾ ᱟᱨ ᱚᱱᱟ ᱵᱷᱤᱰᱤᱭᱳ ᱫᱚ ᱚᱠᱟᱴᱟᱜ ᱪᱮᱱᱮᱞ ᱨᱮ ᱦᱤᱡᱩᱜᱼᱟ, ᱱᱤᱛ ᱦᱟᱹᱵᱤᱡ ᱛᱮ ᱚᱠᱚᱭ ᱤᱱᱯᱷᱚᱨᱢᱮᱥᱚᱱ ᱫᱚ ᱵᱟᱹᱱᱩᱜᱼᱟ, ᱭᱟ ᱚᱱᱟ ᱮᱞᱵᱟᱢ ᱨᱮᱱᱟᱜ ᱧᱩᱛᱩᱢ ᱪᱮᱫ ᱠᱟᱱᱟ, ᱚᱱᱟ ᱦᱚᱸ ᱱᱤᱛ ᱦᱟᱹᱵᱤᱡ ᱛᱮ ᱵᱟᱠᱚ ᱨᱤᱵᱷᱤᱞ ᱠᱟᱜᱼᱟ᱾ ᱞᱮᱠᱤᱱ ᱵᱚᱦᱩᱛ ᱡᱚᱞᱫᱤ ᱦᱟᱸᱜ ᱴᱟᱭᱤᱢ ᱴᱩ ᱴᱟᱭᱤᱢ ᱯᱟᱛᱟ ᱪᱟᱞᱟᱣ ᱞᱮᱱᱠᱷᱟᱱ ᱟᱯᱮ ᱡᱚᱛᱚ ᱥᱟᱱᱛᱷᱟᱞᱤ ᱚᱰᱤᱭᱮᱱᱥ ᱛᱟᱞᱟᱛᱮ ᱚᱱᱟ ᱡᱟᱱᱠᱟᱨᱤ ᱦᱚᱸᱧ ᱟᱹᱜᱩᱭ ᱜᱮᱭᱟ ᱦᱟᱸᱜ᱾ ᱛᱚ ᱚᱱᱟᱛᱮ ᱡᱟᱹᱨᱩᱲ ᱠᱷᱚᱱ ᱡᱟᱹᱨᱩᱲ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱭᱩᱴᱩᱵ ᱪᱮᱱᱮᱞ ᱯᱮ ᱥᱟᱵᱥᱠᱨᱟᱭᱤᱵ ᱛᱟᱵᱚᱱᱟ᱾ ᱱᱚᱰᱮ ᱥᱟᱱᱛᱷᱟᱞᱤ ᱨᱮᱱᱟᱜ ᱢᱚᱡᱽ ᱢᱚᱡᱽ ᱟᱯᱰᱮᱴ ᱵᱚᱱ ᱧᱟᱢᱟ᱾ ᱟᱨ ᱛᱷᱚᱲᱟ ᱜᱟᱱ ᱚᱱᱟ ᱵᱷᱤᱰᱤᱭᱳ ᱠᱞᱤᱯ ᱵᱚᱱ ᱧᱮᱞᱟ, ᱡᱟᱦᱟᱸ ᱵᱷᱤᱰᱤᱭᱳ ᱠᱞᱤᱯ ᱨᱮᱭᱟᱜ ᱫᱚ ᱢᱚᱛᱞᱚᱵ ᱡᱟᱦᱟᱸ ᱮᱞᱵᱟᱢ ᱨᱮᱱᱟᱜ ᱥᱩᱴᱤᱝ ᱪᱟᱞᱟᱜ ᱠᱟᱱᱟ᱾ ᱛᱚ ᱧᱮᱞ ᱛᱟᱵᱚᱱ ᱯᱮ ᱛᱷᱚᱲᱟ ᱥᱟ᱾ ᱛᱚᱵᱮ ᱜᱟᱛᱮ ᱠᱚ, ᱧᱮᱞ ᱠᱮᱫ ᱛᱟᱵᱚᱱᱟᱯᱮ, ᱱᱚᱣᱟ ᱵᱷᱤᱰᱤᱭᱳ ᱠᱞᱤᱯ ᱠᱟᱱ ᱜᱮᱭᱟ, ᱡᱟᱦᱟᱸ ᱨᱮ ᱢᱟᱨᱤᱭᱟᱢ ᱦᱮᱢᱵᱨᱚᱢ ᱟᱨ ᱟᱵᱚᱨᱮᱱ ᱯᱨᱮᱢ ᱫᱟ ᱨᱚᱵᱤ ᱦᱟᱸᱥᱫᱟ ᱵᱚᱱ ᱧᱮᱞ ᱧᱟᱢᱮ ᱠᱟᱱᱟ᱾ ᱩᱱᱠᱤᱱ ᱵᱟᱱᱟᱨ ᱠᱤᱱ ᱥᱩᱴᱤᱝ ᱰᱩᱨᱮᱥᱚᱱ ᱨᱮ ᱱᱚᱣᱟ ᱪᱷᱳᱴᱟ ᱥᱟ ᱠᱞᱤᱯ ᱫᱚ ᱦᱟᱛᱟᱣ ᱦᱩᱭ ᱠᱟᱱᱟ᱾ ᱛᱚ ᱱᱚᱣᱟ ᱮᱞᱵᱟᱢ ᱦᱮᱱᱟᱜ ᱵᱚᱦᱩᱛ ᱡᱚᱞᱫᱤ ᱦᱤᱡᱩᱜ ᱠᱟᱱᱟ, ᱟᱨ ᱧᱮᱞ ᱛᱟᱵᱚᱱ ᱯᱮ ᱚᱠᱟᱴᱟᱜ ᱭᱩᱴᱩᱵ ᱪᱮᱱᱮᱞ ᱨᱮ ᱦᱤᱡᱩᱜᱼᱟ, ᱵᱚᱦᱩᱛ ᱡᱚᱞᱫᱤ ᱟᱯᱮ ᱱᱚᱣᱟ ᱤᱱᱯᱷᱚᱨᱢᱮᱥᱚᱱ ᱤᱧ ᱮᱢᱟᱣᱟᱯᱮᱭᱟ᱾